ᱯᱟᱹᱣᱨᱟᱹ ᱤᱫᱤ ᱠᱚ ᱢᱮᱛᱟᱣ ᱠᱟᱫᱤᱧᱟ᱾ ᱯᱟᱹᱣᱨᱟᱹ ᱫᱚ ᱚᱠᱟᱨᱤᱧ ᱧᱟᱢᱟ? ᱯᱚᱭᱥᱟ ᱢᱟ ᱵᱟᱹᱱᱩᱜ ᱛᱤᱧ᱾ ᱟᱭᱭᱟ, ᱤᱧ ᱵᱟᱵᱟ ᱦᱟᱸᱰᱮ ᱫᱚᱦᱚ ᱠᱟᱜᱼᱟ ᱯᱟᱹᱣᱨᱟᱹ ᱯᱤᱸᱰᱟᱹ ᱨᱮ᱾ ᱤᱧ ᱵᱟᱵᱟ ᱧᱮᱞ ᱠᱟᱫᱤᱧᱟ᱾ ᱱᱚᱝᱠᱟ ᱫᱩᱱᱤᱭᱟᱹ ᱭᱟ, ᱤᱧ ᱵᱟᱵᱟ᱾ ᱵᱟᱵᱟ ᱴᱷᱮᱱ ᱵᱟᱝ ᱧᱟᱢ ᱞᱮᱠᱷᱟᱱ ᱭᱟ᱾ Oh, no! ᱧᱟᱢ ᱠᱷᱟᱡ ᱪᱟᱢᱲᱟ᱾ Let's go. ᱦᱮᱡ ᱱᱟᱢ ᱭᱟ, ᱦᱮᱡ ᱱᱟᱢ ᱭᱟ, ᱱᱚᱜᱼᱚᱭ ᱭᱟ, ᱱᱚᱜᱼᱚᱭ, ᱱᱚᱜᱼᱚᱭ᱾ ᱦᱮᱡ ᱱᱟᱢ ᱭᱟ? ᱦᱮᱸ᱾ ᱟᱨ ᱤᱱᱟᱹᱜ ᱫᱮᱨᱤ ᱦᱩᱭᱱᱟ? ᱦᱟᱹᱴ ᱵᱟ, ᱯᱟᱭᱥᱟ ᱠᱚᱧ ᱥᱮᱸᱫᱽᱨᱟᱭᱮᱫᱟ, ᱯᱟᱭᱥᱟ ᱢᱟ ᱵᱟᱹᱱᱩᱜ ᱛᱤᱧ᱾ ᱤᱧ ᱵᱟᱵᱟ ᱠᱚ ᱟᱹᱛᱠᱤᱨ ᱠᱟᱜ ᱛᱤᱧᱟ᱾ ᱦᱮᱸ, ᱤᱧ ᱵᱟᱵᱟᱭ ᱫᱚᱦᱚ ᱟᱠᱟᱫ ᱛᱟᱦᱮᱸᱫ ᱚᱲᱟᱜ ᱨᱮ, ᱚᱱᱟᱜᱤᱧ ᱟᱹᱛᱠᱤᱨ ᱠᱮᱫ᱾ ᱵᱚᱛᱚᱞ ᱫᱚ ᱵᱟᱢ ᱧᱟᱢ ᱞᱮᱫᱟ? ᱪᱮᱫ ᱵᱟᱞᱛᱮᱢ ᱟᱹᱜᱩ ᱟᱠᱟᱫᱟ ᱤᱱᱟᱹ ᱫᱚ? ᱟᱢᱟᱜ ᱫᱚ ᱪᱮᱫ ᱪᱤᱠᱟᱹᱜ ᱠᱟᱱᱟ? ᱤᱧ ᱡᱟᱦᱟᱱᱟᱜ ᱛᱮᱜᱤᱧ ᱟᱹᱜᱩ᱾ ᱤᱧ ᱵᱟᱵᱟ ᱧᱟᱢ ᱞᱮᱠᱷᱟᱡ ᱥᱮ ᱞᱟᱱᱴᱟ ᱠᱟᱛᱮ ᱫᱟᱞ ᱛᱤᱧᱟᱭ᱾ ᱵᱚᱠᱟ ᱪᱚᱫᱟ᱾ ᱵᱚᱛᱚᱞ ᱛᱮ ᱟᱹᱜᱩ ᱞᱮᱢ ᱢᱮᱛᱟᱜ ᱢᱮ ᱛᱟᱦᱮᱸᱫ, ᱤᱱᱟᱹ ᱫᱚ ᱪᱮᱫ ᱛᱮᱢ ᱟᱹᱜᱩ ᱟᱠᱟᱫᱟ ᱵᱟᱞᱛᱮ? ᱟᱢᱟᱜ ᱫᱚ ᱪᱮᱫ ᱜᱟᱲ ᱯᱷᱟᱴᱟᱜ ᱠᱟᱱ ᱛᱟᱢᱟ? ᱩᱱᱤ ᱡᱟᱦᱟᱱᱟᱜ ᱛᱮᱜᱮ ᱟᱹᱜᱩ ᱟᱠᱟᱫᱟᱭ ᱥᱮ ᱵᱟᱝ, ᱚᱱᱟ ᱠᱟᱱᱟ ᱠᱟᱛᱷᱟ᱾ ᱠᱤᱥᱱᱤ ᱫᱷᱟᱲᱟ ᱦᱚᱲᱮ ᱯᱟᱹᱣᱨᱟᱹ ᱧᱩ ᱠᱟᱛᱮ ᱯᱮ ᱞᱟᱹᱲᱦᱟᱹᱭ ᱵᱟᱝ ᱭᱟ? ᱟᱭ ᱜᱚ! আমার ভুল হয়েছে, ক্ষমা করে দেন। ᱦᱳᱭ, ᱟᱢ ᱞᱟᱦᱟ ᱜᱮ᱾ ᱟᱪᱪᱷᱟ, ᱵᱚᱱᱦᱤ ᱛᱟᱵᱚᱱ ᱢᱮ᱾ ᱦᱳᱭ, ᱜᱤᱞᱟᱹᱥ ᱢᱮᱱᱛᱮ ᱛᱟᱢ᱾ ᱱᱤᱭᱟᱹ ᱨᱮᱱᱟᱜ ᱫᱚ ᱪᱟᱵᱟᱭᱮᱱᱟ ᱭᱟ᱾ ᱫᱚᱥᱟᱨ ᱧᱩ ᱵᱟᱲᱟ ᱢᱮ᱾ ᱱᱚᱰᱮ ᱡᱚᱨᱚ ᱪᱤᱠᱟᱹ ᱯᱟᱹᱣᱨᱟᱹᱭᱟ? ᱦᱟᱱᱮ, ᱟᱢ ᱵᱟᱵᱟ ᱜᱚᱡ ᱠᱚᱞ ᱠᱟᱢᱟ ᱥᱟᱞᱟ ᱜᱮ᱾ ᱥᱟᱵ ᱢᱮ, ᱥᱟᱵ ᱢᱮ, ᱩᱛᱟᱹᱨ ᱛᱮ᱾ ᱱᱚᱰᱮ ᱫᱚᱦᱚ ᱠᱟᱢ᱾ ᱯᱮ ᱧᱩ ᱠᱟᱜ ᱨᱮᱜᱮ? ᱥᱟᱞᱟ ᱛᱟᱹᱯᱤᱥ ᱜᱮᱭᱟ ᱭᱟ᱾ ᱚᱠᱚᱭ ᱴᱷᱮᱱ ᱠᱷᱚᱱᱟᱜ ᱮᱢ ᱟᱹᱜᱩ ᱠᱮᱫᱟ ᱭᱟ? ᱦᱟᱛᱟᱲ ᱢᱮ, ᱵᱚᱛᱚᱞ ᱥᱮ ᱦᱟᱛᱟᱲ ᱢᱮ᱾ ᱦᱟᱱᱛᱮ ᱠᱷᱚᱡ᱾ ᱤᱧ ᱵᱟᱵᱟ ᱚᱠᱟᱨᱮ ᱠᱷᱚᱡ ᱮ ᱟᱹᱜᱩ ᱟᱠᱟᱫ ᱛᱟᱦᱮᱸᱱᱟ᱾ ᱞᱟᱦᱟ ᱪᱟᱞᱟᱜ ᱢᱮ, ᱱᱤᱛᱚᱜ ᱟᱢ ᱵᱟᱵᱟ ᱚᱱᱟ ᱜᱟᱲᱮ ᱢᱟᱰᱟᱣᱮᱫ ᱠᱟᱱ ᱛᱟᱢᱟ ᱚᱱᱟ᱾ ᱟᱫᱚ ᱤᱧᱟᱹᱜ ᱠᱟᱱᱟ, ᱪᱮᱫ ᱯᱮ ᱢᱮᱱᱫᱟ? ᱦᱳᱭᱟ᱾ ᱵᱟᱹᱧᱟ ᱱᱟᱥᱮᱭᱟᱜ ᱫᱚᱭᱟ᱾ ᱤᱧ ᱫᱚᱭᱟ᱾ ᱥᱟᱞᱟ ᱥᱩᱠᱨᱤ ᱦᱚᱸ ᱯᱟᱹᱣᱨᱟᱹ ᱵᱟᱠᱚ ᱧᱩ ᱦᱚᱪᱚᱜ ᱠᱟᱱᱟ ᱥᱟᱞᱟ ᱜᱮ᱾ ᱤᱧ ᱫᱚ ᱪᱮᱫ ᱭᱟ, ᱟᱹᱜᱩ ᱠᱮᱫᱟᱢ ᱵᱚᱞᱮ, ᱤᱧ ᱜᱮ ᱠᱩᱢᱵᱽᱲᱩ ᱠᱟᱛᱮ ᱚᱲᱟᱜ ᱠᱚ, ᱤᱧ ᱜᱮ ᱵᱚᱞᱮ ᱞᱚ᱾ ᱚᱠᱟᱨᱮ ᱟᱢ ᱜᱮ ᱰᱷᱮᱨᱮᱢ ᱧᱩ ᱠᱟᱜᱼᱟ? ᱦᱟᱱᱟ ᱦᱟᱱᱟ ᱯᱟᱹᱣᱨᱟᱹ᱾ ᱮᱱᱟᱱ ᱨᱮ ᱪᱟᱞᱟᱣ ᱠᱟᱱᱟ, ᱫᱟᱠᱟ ᱦᱚᱸ ᱨᱮᱸᱜᱮᱡ ᱤᱫᱤ ᱠᱟᱱᱟ ᱥᱮ ᱵᱟᱝ, ᱱᱤᱛᱚᱜ ᱦᱤᱡᱩᱜ ᱠᱟᱱ, ᱪᱮᱫ ᱵᱮᱯᱟᱨ? ᱧᱮᱞ ᱟᱹᱜᱩ ᱠᱟᱭ ᱞᱤᱧ ᱥᱮ᱾ ᱦᱟᱭ ᱨᱮ, ᱱᱩᱭ ᱜᱤᱫᱽᱨᱟᱹ ᱢᱟ ᱟᱹᱰᱤ ᱡᱟᱭᱜᱟ ᱠᱟᱹᱢᱤᱭᱮᱫ ᱠᱟᱱ ᱛᱤᱧ ᱢᱟ᱾ ᱱᱩᱭ ᱜᱤᱫᱽᱨᱟᱹ ᱫᱚ ᱚᱠᱟᱭᱮᱱᱟ? ᱜᱚᱴᱟ ᱩᱭᱦᱟᱹᱨ ᱯᱷᱟᱸᱠᱟ ᱜᱮ ᱥᱩᱫᱷᱟᱹᱭ᱾ ᱱᱩᱭ ᱜᱤᱫᱽᱨᱟᱹ ᱫᱚ ᱚᱠᱟᱨᱮ ᱪᱟᱞᱟᱣ ᱮᱱᱟ? ᱠᱩᱰᱤ ᱠᱚ ᱚᱸᱰᱮ ᱜᱮ ᱫᱚᱦᱚ ᱦᱚᱴᱚ ᱠᱟᱫᱟ᱾ ᱚᱠᱟᱭᱮᱱᱟᱭ ᱱᱩᱭ ᱜᱤᱫᱽᱨᱟᱹ ᱫᱚᱭᱟ? ᱦᱟᱯᱮ ᱥᱮ ᱥᱮᱸᱫᱽᱨᱟ ᱠᱟᱭ ᱞᱮᱜᱮ᱾ टूट जाए राजा। ਹੁੰਦੀ ਸੀ, ਚੰਨ ਤੱਕ ਰਾਹ ਬਣਾ ਦੇ, ਤਾਰੇ ਨੇ ਪਸੰਦ ਮੈਨੂੰ, ਹੇਠਾਂ ਸਾਰੇ ਲਾ ਦੇ। ᱟᱡ ᱵᱟᱵᱟ ᱭᱟ᱾ टूट जाए राजा। ᱱᱩᱭ ᱫᱚ ᱵᱮᱱ ᱟᱡ ᱵᱟᱵᱟ᱾ ᱟᱢ ᱫᱚ ᱢᱟ ᱪᱮᱫ? मार, अब थोड़ा मार डाल। अरे भाई, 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 क्या हुआ, भाई, भाई, क्या हुआ? अरे मादरचोद, पहले नगर पालिका को बुलाओ, भोसड़ी वाले गड्ढा भेजे। अरे 1.5 बार सुरक्षित होगा, पहले गड्ढा सुरक्षित कराओ, माँ का चोद, माँ का चोद। ᱟᱢ ᱫᱚ ᱵᱟᱹᱵᱩ, ᱵᱟᱹᱵᱩ᱾ ᱳᱭ᱾ ᱳᱭ ᱵᱟᱹᱵᱩ᱾ ᱳᱭ, ᱚᱠᱚᱭ ᱠᱟᱱᱟ ᱨᱮ? ᱡᱟᱹᱯᱤᱫ ᱰᱤᱥᱴᱟᱵ ᱤᱫᱤᱭᱟ᱾ ᱡᱮᱢᱚᱱ ᱞᱟᱝ ᱜᱩᱰᱟᱹ ᱢᱮ ᱵᱟᱝ᱾ ᱚᱠᱟ ᱪᱮᱫᱟᱜ ᱟᱢ ᱢᱟ ᱠᱟᱹᱱᱟᱹᱧ, ᱦᱮ᱾ ᱟᱥᱛᱮ ᱟᱥᱛᱮ, ᱟᱥᱟ ᱯᱟᱹᱣᱨᱟᱹᱢ ᱧᱩ ᱠᱮᱫᱟ᱾ ᱚᱠᱟ ᱪᱮᱫᱟᱜ ᱜᱮ? আমার ভুল হয়েছে, ক্ষমা করে দাও। ᱟᱢ ᱫᱚ ᱢᱟ᱾